ᱱᱚᱣᱟ ᱡᱟᱹᱯᱩᱫ ᱤᱭᱟᱹᱛᱮ ᱵᱟᱨᱥᱤᱧ ᱦᱩᱭᱱᱟ ᱵᱷᱤᱰᱤᱭᱳ ᱵᱟᱹᱧ ᱟᱯᱞᱳᱰ ᱟᱠᱟᱫᱼᱟ᱾ ᱯᱷᱟᱭᱱᱟᱞᱤ ᱱᱤᱛᱚᱜ ᱫᱚ ᱰᱤᱭᱩᱴᱤ ᱛᱟᱵᱚᱧ ᱚᱰᱚᱠ ᱮᱱᱟ᱾ ᱟᱨ ᱴᱟᱭᱤᱢ ᱦᱚᱸ 8ᱴᱟ ᱦᱩᱭᱱᱟ᱾ ᱪᱟᱞᱟᱜ ᱠᱟᱹᱱᱟᱹᱧ ᱛᱟᱵᱚ ᱰᱤᱭᱩᱴᱤ, ᱛᱮᱦᱮᱧ ᱫᱤᱱᱚ ᱨᱮ ᱯᱟᱲᱟᱣ ᱠᱟᱱᱟ ᱛᱤᱧ᱾ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ ᱛᱟᱵᱚ? ᱟᱥᱟᱭᱟᱹᱧ ᱵᱮᱥ ᱨᱮᱜᱮ ᱢᱮᱱᱟᱜ ᱯᱮᱭᱟ ᱯᱟᱞᱮ, ᱤᱧ ᱦᱚᱸ ᱵᱮᱥ ᱨᱮᱜᱮ ᱢᱤᱱᱟᱹᱧᱟ ᱛᱟᱵᱚ᱾ ᱟᱨ ᱜᱮᱴ ᱨᱮ ᱫᱩᱲᱩᱵ ᱦᱩᱭ ᱟᱠᱟᱱᱟ᱾ ᱟᱨ ᱛᱮᱦᱮᱧᱟᱜ ᱯᱟᱜᱚ ᱫᱚ ᱚᱵᱚᱥᱥᱚ ᱴᱷᱤᱠ ᱴᱷᱟᱠ ᱜᱮ ᱢᱮᱱᱟᱜᱼᱟ, ᱥᱤᱛᱩᱝ ᱟᱠᱟᱫᱼᱟᱭ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱟᱫᱚ ᱨᱤᱢᱤᱞ ᱠᱚ ᱵᱟᱹᱪᱩᱜ ᱟᱹᱱᱤᱡ᱾ ᱟᱫᱚ ᱜᱟᱹᱰᱤ ᱵᱷᱤᱛᱨᱤ ᱨᱮᱜᱮᱧ ᱫᱩᱲᱩᱵ ᱟᱠᱟᱱᱟ ᱥᱮ, ᱩᱱᱟᱹᱜ ᱯᱚ ᱫᱟᱜ ᱫᱚ ᱢᱟᱥᱮ ᱱᱚᱣᱟ ᱯᱩᱨᱟᱹ ᱜᱚᱴᱟ ᱞᱚᱥᱚᱫ ᱟᱠᱟᱱᱟ᱾ ᱩᱱᱤ ᱢᱤᱫᱴᱟᱝ ᱥᱮᱛᱟ ᱦᱚᱯᱚᱱᱮ ᱪᱟᱞᱟᱜ ᱠᱟᱱᱟ᱾ ᱛᱮᱦᱮᱧᱟᱜ ᱰᱤᱭᱩᱴᱤ ᱢᱟ ᱱᱚᱜᱼᱚ ᱱᱚᱝᱠᱟ ᱛᱟᱞᱮ, ᱚᱱᱠᱟ ᱠᱤᱪᱷᱩ ᱰᱤᱭᱩᱴᱤ ᱵᱟᱹᱱᱩᱜ ᱟᱹᱱᱤᱡ, ᱫᱟᱜ ᱟᱠᱟᱫ ᱤᱭᱟᱹᱛᱮ ᱰᱤᱭᱩᱴᱤ ᱵᱟᱹᱱᱩᱜ ᱟᱹᱱᱤᱡ᱾ ᱟᱫᱚ ᱦᱟᱥᱟ ᱠᱟᱹᱢᱤ ᱦᱩᱱᱟᱹᱝ ᱢᱮᱱᱟᱜᱼᱟ ᱫᱚ, ᱛᱚ ᱵᱷᱤᱛᱨᱤ ᱚᱱᱟ ᱨᱳᱰ ᱠᱚ ᱞᱚᱥᱚᱫᱚᱜᱼᱟ ᱥᱮ, ᱚᱱᱟᱛᱮ ᱵᱟᱝ ᱟᱠᱚ ᱢᱮᱱᱮᱫᱼᱟ᱾ ᱱᱚᱜᱼᱚ ᱱᱚᱝᱠᱟ ᱯᱟᱜᱚ ᱧᱮᱞ ᱫᱟᱲᱮᱭᱟᱜ ᱠᱟᱱᱟ ᱯᱮ, ᱫᱟᱜ ᱜᱮ ᱵᱟᱭ ᱵᱚᱱᱫᱮᱜᱼᱟ, ᱜᱚᱴᱟ ᱥᱤᱧ ᱫᱟᱜ ᱨᱮᱜᱮ ᱢᱮᱱᱟᱜᱼᱟ᱾ ᱟᱨ ᱨᱳᱰ ᱠᱚᱨᱮ ᱞᱤᱸᱡᱤᱜ ᱠᱟᱱᱟ ᱫᱟᱜ᱾ ᱢᱟᱱᱮ ᱛᱮᱦᱮᱧ ᱫᱚ ᱰᱤᱭᱩᱴᱤ ᱜᱮ ᱵᱟᱭ ᱰᱤᱭᱩᱴᱤ ᱦᱚᱪᱚ ᱟᱞᱮ ᱠᱟᱱᱟ᱾ ᱥᱮᱛᱟᱜ ᱠᱷᱚᱱ ᱦᱮᱡ ᱠᱟᱛᱮ ᱞᱮ ᱫᱩᱲᱩᱵ ᱟᱠᱟᱱᱟ, ᱰᱤᱭᱩᱴᱤ ᱜᱮ ᱵᱟᱞᱮ ᱰᱤᱭᱩᱴᱤ ᱫᱟᱲᱮᱭᱟᱜ ᱠᱟᱱᱟ᱾ କ'ଣ ହେଲା? ହେଁ? କ'ଣ ହେଲା? ହଁ, ହେଇଠି ନା। ᱛᱚ ᱱᱚᱜᱼᱚ ᱱᱚᱝᱠᱟ ᱥᱩᱱᱩᱢ ᱜᱟᱹᱰᱤ ᱟᱹᱜᱩ ᱠᱟᱛᱮ ᱱᱤᱛᱚᱜ ᱫᱚᱧ ᱦᱮᱡ ᱟᱠᱟᱱᱟ ᱛᱟᱵᱚ ᱱᱚᱣᱟ ᱵᱷᱤᱛᱨᱤ ᱛᱮ᱾ ᱛᱚ ᱰᱨᱟᱭᱵᱷᱟᱨ ᱵᱟᱹᱱᱩᱜ ᱠᱚᱣᱟ ᱥᱮ ᱥᱩᱱᱩᱢ ᱜᱟᱹᱰᱤ ᱨᱮ, ᱟᱫᱚ ᱤᱧᱤᱧ ᱟᱹᱜᱩ ᱟᱠᱟᱫ ᱛᱟᱵᱚ᱾ ᱟᱨ ᱥᱚᱸᱜᱮ ᱜᱮ ᱱᱟᱦᱟᱜ ᱤᱧ ᱚᱰᱚᱠᱚᱜᱼᱟ ᱥᱩᱱᱩᱢ, ᱱᱚᱣᱟ ᱥᱩᱱᱩᱢ ᱫᱩᱞ ᱠᱟᱛᱮ᱾ ᱚᱱᱟ ᱢᱮᱥᱤᱱ ᱦᱤᱡᱩᱜ ᱠᱟᱱᱟ, ᱚᱱᱟ ᱢᱮᱥᱤᱱ ᱨᱮ ᱱᱟᱦᱟᱜ ᱫᱩᱞᱚᱜᱼᱟ᱾ ᱩᱱᱤ ᱢᱤᱫᱴᱟᱝ ᱠᱚᱸᱜ ᱮ ᱫᱟᱬᱟ ᱵᱟᱲᱟᱭ ᱠᱟᱱᱟ᱾ ᱱᱚᱜᱼᱚᱭ ᱛᱚᱨᱟ ᱦᱮᱡ ᱮᱱᱟ ᱢᱮᱥᱤᱱ᱾ ᱱᱚᱣᱟ ᱢᱮᱥᱤᱱ ᱨᱮᱜᱮ ᱱᱟᱦᱟᱜ ᱫᱩᱞᱩᱜᱼᱟ᱾ ᱱᱚᱜᱼᱚ ᱱᱚᱝᱠᱟ ᱱᱟᱡᱟᱨᱟ ᱧᱮᱞ ᱫᱟᱲᱮᱭᱟᱜ ᱠᱟᱱᱟ ᱯᱮ ᱵᱷᱤᱛᱨᱤ ᱨᱮᱭᱟᱜ᱾ ᱚᱱᱟ ᱫᱟᱜ ᱜᱟᱹᱰᱤ ᱴᱷᱮᱱ ᱤᱧ ᱪᱟᱞᱟᱜ ᱠᱟᱱᱟ, ᱥᱩᱱᱩᱢ ᱩᱱᱤ ᱦᱚᱸ ᱫᱩᱞᱟᱭ ᱯᱟᱞᱮ᱾ ᱛᱚ, ᱱᱚᱜᱼᱚ ᱱᱚᱝᱠᱟ ᱥᱩᱱᱩᱢ ᱞᱤᱧ ᱫᱩᱞᱮᱜᱼᱟ ᱱᱤᱛᱚᱝ ᱫᱚ᱾ ᱧᱮᱞ ᱢᱮ ᱱᱟᱦᱟᱜ, ᱦᱮᱸ? ᱱᱚᱣᱟ ᱴᱤᱯᱤ ᱜᱮᱴ, ᱚᱱᱟ ᱫᱚ ᱯᱮᱴᱨᱳᱞ ᱴᱟᱝᱠᱤ ᱠᱟᱱᱟ᱾ ᱚᱱᱠᱟ ᱫᱚ ᱢᱟᱨᱟᱝ ᱫᱟᱹᱭ᱾ ᱛᱚ, ᱛᱮᱦᱮᱧ ᱫᱚ ᱱᱚᱜᱼᱚ ᱱᱚᱝᱠᱟ ᱦᱟᱭᱣᱟ ᱰᱤᱭᱩᱴᱤ ᱯᱟᱲᱟᱣ ᱟᱠᱟᱱᱟ ᱛᱤᱧ᱾ ᱟᱨ ᱜᱟᱹᱰᱤ ᱟᱹᱜᱩ ᱠᱟᱛᱮᱧ ᱦᱮᱡ ᱟᱠᱟᱱᱟ ᱵᱷᱤᱛᱨᱤ ᱛᱮ᱾ ᱞᱳᱰᱤᱝ ᱪᱟᱹᱞᱩ ᱟᱠᱟᱱᱟ᱾ ᱱᱚᱜᱼᱚ ᱱᱚᱝᱠᱟ ᱠᱟᱹᱢᱤ ᱪᱟᱹᱞᱩ ᱟᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚ ᱱᱚᱣᱟ ᱠᱚᱜᱮ ᱴᱷᱟᱠᱟᱨ ᱴᱷᱩᱠᱩᱨ ᱦᱟᱥᱟ ᱞᱟ ᱪᱟᱹᱞᱩ ᱟᱠᱟᱱᱟ᱾ ᱛᱚ, ᱱᱚᱣᱟ ᱫᱚ ᱫᱚᱥᱟᱨ ᱦᱤᱞᱳᱜᱟᱜ ᱵᱷᱤᱰᱤᱭᱳ ᱠᱟᱱᱟ ᱛᱟᱵᱚ᱾ ᱟᱨ ᱦᱚᱞᱟᱱᱟᱜ ᱵᱷᱤᱰᱤᱭᱳ ᱢᱮᱥᱟᱢᱮᱥᱤ ᱠᱟᱛᱮᱧ ᱟᱯᱞᱳᱰ ᱟᱠᱟᱫᱼᱟ ᱱᱚᱣᱟ ᱫᱚ᱾ ᱦᱚᱞᱟ ᱢᱟ ᱥᱩᱱᱩᱢ ᱜᱟᱹᱰᱤ ᱟᱹᱜᱩ ᱠᱟᱛᱮᱧ ᱦᱮᱡ ᱞᱮᱱᱟ, ᱛᱮᱦᱮᱧ ᱫᱚ ᱦᱟᱭᱣᱟ ᱟᱹᱜᱩ ᱠᱟᱛᱮᱧ ᱦᱮᱡ ᱟᱠᱟᱱᱟ᱾ ᱟᱫᱚ ᱱᱚᱜᱼᱚ ᱱᱚᱝᱠᱟ ᱱᱟᱡᱟᱨᱟ ᱧᱮᱞ ᱫᱟᱲᱮᱭᱟᱜ ᱠᱟᱱᱟ ᱯᱮ, ᱵᱟᱨᱭᱟ ᱢᱮᱥᱤᱱ ᱪᱟᱹᱞᱩ ᱟᱠᱟᱱᱟ᱾ ᱟᱨ ᱤᱧ ᱫᱚ ᱛᱟᱵᱚ ᱜᱟᱹᱰᱤ ᱵᱷᱤᱛᱨᱤ ᱨᱮᱜᱮᱧ ᱫᱩᱲᱩᱵ ᱟᱠᱟᱱᱟ᱾ ᱯᱮᱭᱟ ᱜᱟᱹᱰᱤ ᱞᱮ ᱞᱟᱜᱟᱣ ᱟᱠᱟᱫᱼᱟ ᱛᱮᱦᱮᱧ ᱫᱚ᱾ ᱟᱨ ᱱᱚᱣᱟ ᱵᱷᱤᱰᱤᱭᱳ ᱨᱮ ᱛᱟᱵᱚ ᱟᱨ ᱪᱮᱫ ᱞᱮᱠᱟ ᱛᱮᱦᱮᱧᱟᱜ ᱵᱞᱚᱜ ᱪᱟᱞᱟᱜ ᱠᱟᱱᱟ, ᱧᱮᱞᱟᱵᱚᱱ᱾ ᱱᱚᱣᱟ ᱡᱟᱹᱯᱩᱫ ᱤᱭᱟᱹᱛᱮ ᱵᱟᱨᱥᱤᱧ ᱦᱩᱭᱱᱟ ᱵᱷᱤᱰᱤᱭᱳ ᱵᱟᱹᱧ ᱟᱯᱞᱳᱰ ᱟᱠᱟᱫᱼᱟ᱾ ᱟᱨ ᱦᱚᱞᱟ ᱟᱨ ᱛᱮᱦᱮᱧ ᱠᱟᱹᱴᱤᱡ ᱮ ᱥᱤᱛᱩᱝ ᱟᱠᱟᱫᱼᱟ, ᱛᱮᱦᱮᱧ ᱦᱚᱸᱭ ᱥᱤᱛᱩᱝ ᱟᱠᱟᱫᱼᱟ, ᱦᱚᱞᱟ ᱚᱱᱠᱟ ᱱᱟᱥᱮ ᱪᱷᱚᱲᱮ ᱥᱤᱛᱩᱝ ᱞᱮᱫ ᱛᱟᱦᱮᱱᱟ᱾ ᱚᱱᱟᱛᱮ ᱜᱟᱹᱰᱤ ᱢᱟ ᱱᱟᱦᱟᱜ ᱛᱟᱞᱮ ᱪᱟᱹᱞᱩ ᱟᱠᱟᱱᱟ ᱥᱤᱛᱩᱝ ᱟᱠᱟᱫ ᱤᱭᱟᱹ ᱛᱮᱜᱮ᱾ ᱦᱚᱞᱟ ᱠᱟᱹᱴᱤᱡ ᱩᱱᱟᱹᱜ ᱵᱟᱭ ᱨᱚᱦᱚᱲ ᱴᱷᱤᱠ ᱞᱮᱱᱟ, ᱦᱚᱞᱟ ᱱᱟᱥᱮ ᱱᱟᱥᱮ ᱥᱤᱛᱩᱝ ᱞᱟᱜᱼᱟᱭ ᱥᱮ, ᱮᱱᱠᱷᱟᱱ ᱛᱮᱦᱮᱧ ᱠᱟᱹᱴᱤᱡ ᱡᱳᱨ ᱫᱷᱟᱨᱟᱭ ᱥᱤᱛᱩᱝ ᱟᱠᱟᱫᱼᱟ᱾ ᱟᱨ ᱫᱟᱜ ᱢᱟ ᱟᱨᱦᱚᱸ ᱢᱮᱱᱟᱜ ᱜᱮᱭᱟ, ᱱᱤᱛᱚᱜ ᱢᱟ ᱱᱟᱦᱟᱜ ᱮ ᱯᱷᱟᱫᱟ ᱟᱠᱟᱫᱼᱟ, ᱥᱤᱛᱩᱝ ᱟᱠᱟᱫᱼᱟᱭ ᱡᱳᱨᱥᱳᱨ ᱜᱮ᱾ ᱛᱚ ᱧᱮᱞᱟᱵᱚ ᱫᱷᱤᱱᱟᱹᱝ ᱠᱚᱛᱮ, ᱟᱹᱭᱩᱵ ᱠᱚᱛᱮ ᱜᱮ ᱱᱟᱦᱟᱜ ᱫᱟᱜ ᱚᱠᱟ ᱞᱮᱠᱟᱜ ᱠᱟᱱᱟ᱾ ᱵᱚᱥᱛᱤ ᱨᱮᱢᱟ ᱵᱟᱝᱟ, ᱪᱤᱨᱜᱟᱹᱞ ᱵᱚᱥᱛᱤ ᱨᱮ ᱡᱟᱛᱨᱟ ᱯᱨᱳᱜᱨᱟᱢ ᱢᱮᱱᱟᱜᱼᱟ᱾ ᱡᱩᱫᱤ ᱫᱟᱜ ᱦᱤᱡᱩᱜ ᱠᱷᱟᱱ ᱫᱚ ᱠᱮᱱᱥᱮᱞᱚᱜᱼᱟ ᱱᱟᱦᱟᱜ, ᱟᱨ ᱡᱩᱫᱤ ᱵᱟᱭ ᱦᱤᱡᱩᱜ ᱠᱷᱟᱱ ᱫᱚ ᱡᱟᱛᱨᱟ ᱧᱮᱞ ᱵᱚ ᱪᱟᱞᱟᱜᱼᱟ᱾ ᱛᱚ ᱯᱷᱟᱭᱱᱟᱞᱤ ᱫᱟᱠᱟ ᱡᱚᱢ ᱴᱟᱭᱤᱢ ᱦᱩᱭᱱᱟ᱾ ᱱᱤᱛᱚᱝ ᱫᱚ ᱫᱟᱠᱟ ᱡᱚᱢᱤᱧ ᱪᱟᱞᱟᱜ ᱠᱟᱱᱟ ᱛᱟᱵᱚᱱ᱾ 1 ᱵᱟᱡᱟᱣᱮᱱᱟ᱾ ᱜᱟᱹᱰᱤ ᱠᱚ ᱡᱚᱛᱚ ᱟᱹᱜᱩ ᱛᱚᱨᱟ ᱠᱮᱜᱼᱟ ᱞᱮ᱾ ᱡᱟᱦᱟᱸ ᱨᱮ ᱜᱟᱹᱰᱤ ᱠᱚᱞᱮ ᱛᱤᱸᱜᱩ ᱵᱟᱲᱟᱭᱮᱜᱼᱟ, ᱚᱸᱰᱮ ᱵᱟᱹᱜᱤ ᱦᱚᱴᱚᱣᱟᱜ ᱛᱮ ᱟᱫᱚ ᱢᱮᱥ ᱛᱤᱧ ᱪᱟᱞᱟᱜ ᱠᱟᱱᱟ ᱛᱟᱲᱟᱢ ᱛᱮ᱾ ᱱᱚᱜᱼᱚ ᱱᱚᱝᱠᱟ ᱫᱷᱤᱨᱤ ᱠᱚᱞᱮ ᱞᱳᱰ ᱵᱟᱲᱟᱭᱮᱫᱼᱟ᱾ ᱚᱱᱟ ᱠᱚᱫᱚ ᱡᱚᱛᱚ ᱯᱤᱪᱩ ᱢᱮᱥᱤᱱ ᱠᱟᱱᱟ᱾ ᱚᱸᱰᱮ ᱛᱤᱸᱜᱩ ᱟᱠᱟᱱᱟ, ᱧᱮᱞᱮᱫ ᱯᱮ᱾ ᱱᱚᱰᱮ ᱜᱮ ᱫᱩᱞᱩᱜ ᱠᱟᱱᱟ᱾ ᱟᱫᱚ ᱱᱚᱰᱮ ᱥᱩᱨ ᱨᱮᱜᱮ, ᱟᱹᱰᱤ ᱥᱟᱺᱜᱤᱧ ᱫᱚ ᱵᱟᱝ ᱜᱮ᱾ ᱚᱱᱟ ᱠᱚᱨᱮ ᱫᱩᱞᱩᱜ ᱠᱟᱱᱟ᱾ ᱟᱫᱚ ᱛᱚ, ᱱᱚᱜᱼᱚᱭ ᱱᱚᱝᱠᱟ ᱱᱟᱡᱟᱨᱟ ᱯᱮ ᱧᱮᱞ ᱫᱟᱲᱮᱭᱟᱜ ᱠᱟᱱᱟ ᱤᱧᱟᱹᱜ ᱛᱟᱭᱚᱢ ᱥᱮᱫ ᱨᱮ᱾ ᱟᱨ ᱱᱚᱜᱼᱚ ᱱᱚᱛᱮ ᱨᱮᱜᱮ ᱫᱩᱞᱩᱜ ᱠᱟᱱᱟ᱾ ᱱᱚᱣᱟ ᱴᱳᱴᱟᱞ ᱱᱚᱣᱟ ᱮᱨᱤᱭᱟ, ᱱᱚᱣᱟ ᱠᱚᱨᱮ ᱜᱚᱴᱟ ᱫᱩᱞᱩᱜᱼᱟ ᱱᱟᱦᱟᱜ᱾ ᱱᱚᱝᱠᱟ ᱫᱩᱞ ᱟᱠᱟᱱᱟ᱾ ᱚᱱᱟ ᱜᱟᱹᱰᱤ ᱜᱮ ᱪᱟᱹᱞᱩ ᱦᱩᱭᱩᱜ ᱠᱟᱱᱟ᱾ ᱪᱟᱹᱞᱩ ᱟᱠᱟᱱᱟ ᱠᱟᱹᱢᱤ, ᱯᱩᱨᱟᱹ ᱡᱟᱛᱨᱟ ᱯᱟᱹᱴᱤ ᱞᱮᱠᱟ ᱠᱚ ᱤᱭᱟᱹ ᱟᱠᱟᱱᱟ᱾ ᱱᱚᱜᱼᱚ ᱱᱚᱝᱠᱟ ᱱᱟᱡᱟᱨᱟ ᱯᱮ ᱧᱮᱞ ᱫᱟᱲᱮᱭᱟᱜ ᱠᱟᱱᱟ ᱵᱷᱤᱛᱨᱤ ᱨᱮᱭᱟᱜ᱾ ᱟᱞᱮ ᱜᱮᱞᱮ ᱵᱮᱱᱟᱣ ᱟᱠᱟᱫ ᱱᱚᱛᱮ᱾ ᱟᱞᱮ ᱜᱮᱞᱮ ᱵᱮᱱᱟᱣ ᱟᱠᱟᱫ ᱱᱚᱣᱟ ᱠᱚᱫᱚ᱾ ᱛᱚ ᱱᱤᱛᱚᱜ ᱢᱟ ᱠᱟᱹᱢᱤ ᱵᱚᱱᱫ ᱮᱱᱟ, ᱜᱮᱴ ᱠᱚ ᱵᱚᱱᱫ ᱠᱮᱜᱼᱟ᱾ ᱮᱨᱤᱭᱟ ᱛᱮ ᱠᱟᱹᱡ ᱞᱮᱠᱟ ᱧᱚᱜ ᱛᱚ᱾ କୋର୍ଟ ବାଲା ସବୁ ଆଇଛନ୍ତି, ଦେଖିକି ପଳେଇଲେଣି ଆଉ। ᱱᱚᱣᱟ ᱫᱚ ᱪᱮᱫ, ᱴᱟᱨᱢᱤᱱᱟᱞ 1? ᱴᱟᱨᱢᱤᱱᱟᱞ 2᱾ ᱴᱟᱨᱢᱤᱱᱟᱞ 2᱾ ᱛᱟᱦᱮᱸ ᱱᱟᱦᱟᱜ ᱴᱟᱨᱢᱤᱱᱟᱞ 1, ᱱᱚᱣᱟ 2 ᱦᱟᱸᱜ ᱱᱟᱣᱟ ᱵᱮᱱᱟᱜ ᱠᱟᱱ ᱛᱟᱵᱚᱱᱟ᱾ ᱱᱚᱜᱼᱚ ᱱᱚᱝᱠᱟ ᱱᱟᱡᱟᱨᱟ ᱯᱮ ᱧᱮᱞ ᱫᱟᱲᱮᱭᱟᱜ ᱠᱟᱱᱟ᱾ ᱱᱚᱛᱮ ᱦᱚᱸ ᱠᱤᱪᱷᱩ ᱦᱚᱲ ᱠᱚ ᱫᱩᱲᱩᱵ ᱠᱟᱱᱟ ᱜᱮᱴ ᱨᱮ᱾ ହଁ, କ'ଣ କାଢ଼ିବ? ହଁ, ହଁ, ବଢ଼ିଆ ଦେଖାଯାଉଛ, ବଢ଼ିଆ, ବଢ଼ିଆ। ᱛᱚ, ᱱᱚᱜᱼᱚ ᱱᱚᱝᱠᱟ ᱫᱟᱬᱟᱱ ᱞᱮ ᱦᱮᱡ ᱟᱠᱟᱱᱟ᱾ ᱢᱚᱣᱠᱟ ᱞᱮ ᱧᱟᱢ ᱟᱠᱟᱫᱼᱟ ᱥᱮ ᱫᱟᱬᱟᱱ ᱨᱮᱭᱟᱜ ᱛᱮᱦᱮᱧ᱾ ᱟᱹᱰᱤ ᱥᱟᱸᱜᱮ ᱜᱮᱞᱮ ᱫᱟᱬᱟᱱ ᱠᱟᱱᱟ ᱞᱮ᱾ ᱟᱹᱰᱤ ᱥᱟᱸᱜᱮ ᱞᱮ ᱫᱟᱬᱟᱱ ᱠᱟᱱᱟ᱾ ᱴᱷᱤᱠ ᱜᱮᱭᱟ, ᱟᱯᱮ ᱦᱩᱭ ᱫᱟᱲᱮᱭᱟᱜᱼᱟ᱾ ᱞᱟᱜᱟᱣ ᱵᱚᱱ᱾ ᱚᱱᱟᱛᱮ ᱯᱷᱟᱭᱱᱟᱞᱤ ᱱᱚᱜᱼᱚ ᱱᱚᱰᱮ ᱥᱟᱢᱟᱱ ᱞᱮ ᱠᱤᱨᱤᱧᱮᱜᱼᱟ ᱱᱤᱛᱚᱝ ᱫᱚ᱾ ᱟᱨ ᱚᱱᱟ ᱜᱮᱴ ᱪᱷᱚᱠᱚ 9 ᱱᱚᱢᱵᱚᱨ ᱠᱚ ᱱᱚᱰᱮ ᱧᱮᱞ ᱫᱟᱲᱮᱭᱟᱜ ᱠᱟᱱᱟ ᱯᱮ᱾ 100 ᱴᱟᱠᱟ ᱠᱟᱛᱮ ᱵᱟᱪᱷᱟᱣᱮᱜᱼᱟ ᱛᱟᱦᱞᱮ᱾ ᱥᱴᱤᱞ ᱨᱮᱭᱟᱜ ᱥᱤᱨᱵᱚᱞ ᱨᱮᱭᱟᱜ 100 ᱴᱟᱠᱟ ᱠᱟᱛᱮ᱾ ᱧᱮᱞ ᱢᱮ ᱟᱢᱜᱮ ᱚᱠᱟ ᱠᱩᱥᱤᱭᱟᱜ ᱠᱟᱱᱟ᱾ ᱱᱚᱛᱮ ᱨᱮᱫᱚ ᱠᱚᱢᱚᱲ ᱫᱚᱠᱟᱱ᱾ ᱱᱚᱰᱮ᱾ ᱛᱟᱣᱟ, ᱛᱟᱣᱟ᱾ ᱦᱮᱸ? ᱛᱟᱣᱟ, ᱛᱟᱣᱟ᱾ ᱯᱩᱱᱭᱟᱹ ᱡᱤᱱᱤᱥ ᱞᱮ ᱠᱤᱨᱤᱧ ᱠᱮᱜᱼᱟ᱾ 400 ᱴᱟᱠᱟ᱾